ᱤᱧᱟᱹᱜ ᱧᱩᱛᱩᱢ ᱫᱚ ᱥᱩᱨᱮᱥ ᱴᱩᱰᱩ, ᱟᱹᱛᱩ ᱡᱤᱞᱤᱢᱥᱟᱹᱭ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱰᱤᱥᱴᱨᱤᱠᱴ ᱯᱩᱨᱩᱞᱤᱭᱟᱹ᱾ ᱡᱟᱦᱟᱸ 25/8/2025 ᱛᱟᱹᱨᱤᱠᱷ ᱨᱮ ᱡᱟᱦᱟᱸ ᱢᱟᱹᱡᱷᱤ ᱯᱟᱨᱜᱟᱱᱟ ᱢᱚᱦᱚᱞ ᱠᱚ ᱥᱮᱴᱮᱨ ᱞᱮᱱᱟ, ᱚᱱᱟ ᱢᱚᱦᱚᱞ ᱨᱮᱫᱚ ᱠᱳᱱᱳ ᱠᱤᱪᱷᱩ ᱵᱟᱝ ᱦᱩᱭ ᱞᱮᱱᱟ, ᱥᱩᱫᱷᱩ ᱡᱷᱩᱴ ᱡᱷᱟᱢᱮᱞᱟ, ᱱᱟᱱᱟ ᱠᱟᱱᱰᱚ ᱠᱟᱛᱮ ᱜᱮᱠᱚ ᱨᱩᱣᱟᱹᱲ ᱥᱮᱱ ᱮᱱᱟ᱾ ᱵᱟᱝ ᱠᱚ ᱢᱮᱱᱫᱟ ᱡᱮ ᱡᱤᱞᱤᱢᱥᱟᱹᱭ ᱨᱮᱫᱚ ᱟᱞᱮ ᱡᱟᱦᱟᱸ ᱮᱴᱠᱮᱴᱚᱬᱮ ᱛᱟᱦᱮᱸ ᱠᱟᱱ ᱛᱟᱠᱚᱣᱟ, ᱚᱱᱟ ᱫᱚᱞᱮ ᱥᱚᱞᱦᱟ ᱦᱚᱴᱚ ᱠᱟᱫᱟ᱾ ᱠᱤᱱᱛᱩ ᱵᱟᱝ, ᱚᱱᱟ ᱮᱴᱠᱮᱴᱚᱬᱮ ᱫᱚ ᱠᱳᱱᱳ ᱛᱮᱜᱮ ᱵᱟᱝ ᱥᱚᱞᱦᱟ ᱞᱮᱱᱟ᱾ ᱢᱮᱱᱠᱷᱟᱱ ᱛᱤᱦᱤᱧ 28/8/2025 ᱛᱟᱹᱨᱤᱠᱷ ᱨᱮ ᱡᱟᱦᱟᱸ ᱵᱟᱸᱠᱟ ᱵᱟᱹᱵᱩ ᱟᱹᱛᱩ ᱢᱚᱬᱮ ᱦᱚᱲᱮ ᱦᱚᱦᱚᱣᱟᱫ ᱠᱚᱣᱟ, ᱚᱱᱟ ᱦᱚᱦᱚ ᱨᱮ ᱟᱞᱮ ᱞᱮ ᱥᱮᱴᱮᱨ ᱮᱱᱟ᱾ ᱚᱱᱟ ᱥᱮᱴᱮᱨ ᱨᱮ ᱟᱭᱢᱟ ᱟᱭᱢᱟ ᱜᱷᱟᱹᱲᱤᱡ ᱥᱟᱞᱟ ᱜᱚᱴᱟ ᱠᱟᱛᱮ ᱡᱟᱜᱮ ᱵᱷᱩᱞ ᱵᱩᱡᱷᱟᱹᱵᱩᱡᱷᱤ ᱛᱟᱦᱮᱸ ᱠᱟᱱᱟ, ᱡᱟᱜᱮ ᱵᱷᱩᱞ ᱵᱤᱥᱚᱭ ᱛᱟᱦᱮᱸ ᱠᱟᱱᱟ, ᱚᱱᱟᱜᱮ ᱟᱹᱛᱩ ᱢᱚᱬᱮ ᱦᱚᱲ ᱞᱮ ᱥᱟᱞᱟ ᱜᱚᱴᱟ ᱠᱮᱫᱟ᱾ ᱥᱟᱞᱟ ᱜᱚᱴᱟ ᱯᱚᱨᱮ ᱡᱟᱦᱟᱸ ᱧᱮᱞ ᱧᱟᱢᱟᱯᱮ ᱦᱟᱸᱜ ᱡᱮ ᱵᱷᱤᱰᱤᱭᱳ ᱛᱟᱞᱟᱛᱮ ᱚᱠᱟ ᱫᱚ ᱵᱷᱩᱞ ᱛᱟᱦᱮᱸ ᱠᱟᱱᱟ, ᱚᱠᱟ ᱫᱚ ᱪᱮᱫ ᱛᱟᱦᱮᱸ ᱠᱟᱱᱟ, ᱛᱟᱦᱚᱞᱮ ᱠᱷᱟᱱ ᱯᱮ ᱵᱩᱡᱽ ᱫᱟᱲᱮᱭᱟᱜᱼᱟ᱾ ᱢᱮᱱᱠᱷᱟᱱ ᱡᱟ ᱠᱚᱱᱴᱨᱳᱵᱷᱟᱨᱥᱤ ᱨᱟᱠᱟᱵ ᱞᱮᱱᱟ, ᱚᱱᱟ ᱫᱚ ᱦᱟᱸᱜ ᱛᱤᱦᱤᱧ ᱠᱷᱚᱱ ᱜᱮ ᱫᱤᱥᱚᱢ ᱦᱚᱲ ᱠᱚ ᱦᱟᱸᱜ ᱟᱫᱚ ᱚᱱᱟ ᱱᱤᱭᱮ ᱫᱚ ᱟᱞᱚᱯᱮ ᱪᱚᱨᱪᱟᱭᱟ᱾ ᱡᱟ ᱛᱟᱦᱮᱸ ᱠᱟᱱᱟ ᱩᱱ ᱨᱮᱜᱮ ᱛᱟᱦᱮᱸ ᱠᱟᱱᱟ, ᱱᱤᱛᱚᱜ ᱫᱚ ᱚᱱᱟ ᱠᱚᱫᱚ ᱤᱠᱟᱹ ᱠᱟᱜ ᱢᱟ᱾ ᱡᱟᱜᱮ ᱟᱞᱮᱭᱟᱜ ᱡᱟᱦᱟᱸ ᱞᱮᱠᱟ ᱜᱮ ᱛᱟᱦᱮᱸ ᱠᱟᱱᱟ, ᱢᱮᱱᱠᱷᱟᱱ ᱟᱫᱚ ᱵᱮᱥ ᱵᱮᱥ ᱛᱮ ᱛᱟᱦᱮᱸ ᱦᱚᱪᱚ ᱟᱞᱮ ᱯᱮ᱾ ᱟᱫᱚ ᱥᱮᱭ ᱟᱯᱮ ᱱᱚᱣᱟ ᱱᱤᱭᱮ ᱛᱮ ᱟᱫᱚ ᱵᱮᱥᱤ ᱥᱮᱸᱜᱮᱞ ᱫᱚ ᱟᱞᱚᱯᱮ ᱩᱥᱠᱩᱨᱟ, ᱠᱟᱨᱚᱱ ᱥᱮᱸᱜᱮᱞ ᱩᱥᱠᱩᱨ ᱠᱚᱨᱛᱮ ᱜᱮᱞᱮ ᱟᱞᱮᱭᱟᱜ ᱟᱹᱛᱩ ᱦᱚᱸ ᱟᱹᱰᱤ ᱜᱟᱱ ᱜᱮ ᱵᱟᱹᱲᱤᱡ ᱞᱮᱱᱟ᱾ ᱢᱮᱱᱠᱷᱟᱱ ᱟᱨᱚ ᱚᱱᱮ ᱡᱮ ᱢᱟᱹᱡᱷᱤ ᱯᱟᱨᱜᱟᱱᱟ ᱢᱚᱦᱚᱞ ᱠᱟᱛᱮ ᱟᱨᱚ ᱵᱮᱥᱤ ᱠᱚ ᱩᱥᱠᱩᱨ ᱠᱮᱫ ᱛᱟᱦᱮᱸᱫ, ᱛᱚᱵᱮ ᱵᱟᱝ, ᱚᱱᱟ ᱫᱚ ᱟᱫᱚ ᱵᱟᱝ ᱦᱩᱭᱩᱜᱼᱟ᱾ ᱟᱞᱮ ᱞᱮ ᱥᱟᱞᱟ ᱜᱚᱴᱟ ᱠᱮᱫᱟ, ᱢᱮᱱᱠᱷᱟᱱ ᱱᱚᱰᱮ ᱠᱷᱚᱱ ᱜᱮ ᱟᱞᱮᱭᱟᱜ ᱤᱭᱟᱹ ᱫᱚ ᱴᱷᱤᱠ ᱴᱷᱟᱠ ᱜᱮ ᱛᱟᱦᱮᱱ ᱠᱟᱱᱟ, ᱟᱫᱚ ᱠᱳᱱᱳ ᱮᱴᱠᱮᱴᱚᱬᱮ ᱫᱚ ᱵᱟᱹᱱᱩᱜᱼᱟ᱾ ᱡᱚᱦᱟᱨ ᱜᱮ᱾ ᱟᱫᱚ ᱵᱟᱝ ᱢᱮᱱ ᱠᱟᱛᱮ ᱱᱚᱰᱮ ᱜᱮ ᱢᱩᱪᱟᱹᱫ᱾ ᱫᱤᱥᱚᱢ ᱦᱚᱲ ᱡᱚᱛᱚ ᱠᱚ ᱵᱟᱲᱟᱭᱟ ᱡᱮ ᱢᱟᱞᱚᱛᱤ ᱢᱩᱨᱢᱩ ᱥᱤᱠᱠᱷᱟᱞᱚᱭ ᱢᱮᱱᱛᱮ᱾ ᱟᱫᱚ ᱥᱳᱥᱟᱞ